ᱡᱚᱦᱟᱨ᱾ ᱤᱯᱤᱞ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ ᱟᱨ ᱠᱟᱹᱴᱤᱡ ᱜᱩᱞ ᱫᱚ ᱫᱩᱞᱟᱹᱲ ᱥᱟᱸᱫᱮᱥ ᱥᱮ ᱫᱩᱞᱟᱹᱲ ᱪᱟᱞ ᱠᱟᱛᱮᱫ ᱛᱮᱦᱮᱧᱟᱜ ᱡᱟᱦᱟᱸ ᱥᱟᱯᱲᱟᱣ, ᱚᱱᱟ ᱮᱦᱚᱵ ᱫᱟᱹᱧ᱾ ᱛᱮᱦᱮᱧᱟᱜ ᱥᱟᱯᱲᱟᱣ ᱫᱚ ᱟᱹᱰᱤ ᱦᱟᱦᱟᱲᱟᱜ ᱥᱟᱯᱲᱟᱣ ᱠᱟᱱᱟ, ᱪᱮᱫᱟᱜ ᱥᱮ ᱟᱵᱚ ᱵᱚᱱ ᱧᱮᱞ ᱧᱟᱢ ᱫᱟᱵᱚᱱ ᱱᱤᱛᱚᱜ ᱴᱨᱮᱱᱰ ᱨᱮ ᱢᱤᱫᱴᱮᱡ ᱵᱤᱴᱤ ᱢᱟᱹᱭ ᱢᱮᱱᱟᱭᱟ, ᱥᱮ ᱫᱤᱫᱤ ᱦᱚᱲ ᱡᱟᱦᱟᱸᱭ ᱜᱮᱵᱚᱱ ᱞᱟᱹᱭ, ᱩᱱᱤ ᱚᱞᱪᱤᱠᱤ ᱵᱤᱨᱳᱫᱷ ᱨᱮ ᱟᱹᱰᱤ ᱡᱳᱨ ᱟᱹᱰᱤ ᱱᱟᱯᱟᱭ ᱱᱟᱯᱟᱭ ᱠᱟᱛᱷᱟ ᱠᱚᱭ ᱞᱟᱹᱭᱮᱫ ᱛᱟᱵᱚᱱᱟ᱾ ᱛᱚ ᱩᱱᱤ ᱫᱤᱫᱤ ᱦᱚᱲ ᱦᱚᱸ ᱟᱹᱰᱤ ᱥᱟᱨᱦᱟᱣ ᱡᱮ ᱡᱟᱦᱟᱸᱭ ᱠᱚᱜᱮ ᱱᱚᱣᱟ ᱨᱮᱠᱚ ᱜᱚᱲᱚ ᱠᱟᱣᱫᱮᱭᱟ ᱠᱚ, ᱜᱚᱲᱚ ᱠᱟᱛᱮᱫ ᱱᱚᱜᱼᱚᱭ ᱠᱚ ᱞᱟᱦᱟ ᱟᱠᱟᱫᱮᱭᱟ ᱠᱚ, ᱞᱟᱦᱟ ᱠᱟᱛᱮᱫ ᱟᱡ ᱮ ᱵᱤᱨᱳᱫᱷ ᱮᱫᱟᱭ, ᱚᱱᱟ ᱞᱟᱹᱜᱤᱫ ᱟᱹᱰᱤ ᱥᱟᱭ ᱥᱟᱭ ᱥᱟᱨᱦᱟᱣ᱾ ᱟᱨ ᱵᱤᱴᱤ, ᱟᱢ ᱫᱚ ᱟᱵᱚᱨᱮᱱ ᱠᱟᱱᱟᱢ, ᱚᱱᱟ ᱦᱚᱛᱮᱡ ᱛᱮ ᱟᱢ ᱫᱚ ᱵᱮᱥᱤ ᱵᱟᱹᱲᱤᱡ ᱠᱟᱛᱷᱟ ᱦᱚᱸ ᱵᱟᱞᱮ ᱢᱮᱛᱟᱢᱟ, ᱟᱨ ᱵᱟᱹᱲᱤᱡᱟᱜ ᱪᱮᱫ ᱜᱮ ᱵᱟᱞᱮ ᱢᱮᱛᱟᱢᱟᱞᱮ᱾ ᱱᱚᱣᱟ ᱨᱟᱹᱥᱠᱟᱹ ᱵᱩᱡᱷᱟᱹᱜ ᱠᱟᱱᱟ ᱡᱮ ᱢᱟᱹᱭ ᱵᱤᱴᱤ ᱛᱟᱠᱚ ᱥᱮ ᱟᱨᱚ ᱡᱟᱦᱟᱸᱭ ᱱᱚᱝᱠᱟ ᱠᱟᱹᱴᱤᱡ ᱵᱷᱩᱞ ᱰᱟᱦᱟᱨ ᱛᱮᱯᱮ ᱪᱟᱞᱟᱣ ᱟᱠᱟᱱᱟ, ᱩᱱᱠᱩ ᱠᱟᱹᱴᱤᱡ ᱯᱮ ᱨᱚᱲ ᱵᱟᱹᱲᱤᱡ ᱮᱫᱟ᱾ ᱛᱚ ᱟᱞᱮ ᱫᱚ ᱦᱟᱸᱜ ᱡᱚᱛᱚ ᱦᱚᱲ ᱫᱩᱲᱩᱵ ᱠᱟᱛᱮᱫ ᱱᱚᱣᱟ ᱫᱚᱞᱮ ᱥᱟᱞᱟ ᱜᱚᱴᱟᱭᱟᱞᱮ ᱟᱨ ᱥᱚᱢᱟᱡᱽ ᱠᱷᱚᱱ ᱦᱚᱸ ᱵᱟᱞᱮ ᱵᱟᱭᱨᱮ ᱯᱮᱭᱟᱞᱮ᱾ ᱛᱚ ᱵᱤᱴᱤ, ᱟᱢ ᱡᱟᱦᱟᱸ ᱞᱮᱠᱟᱢ ᱞᱟᱹᱭ ᱠᱟᱫᱟᱢ, ᱯᱨᱚᱛᱷᱚᱢ ᱨᱮᱜᱮ ᱱᱚᱣᱟ ᱥᱟᱱᱛᱟᱲᱤ ᱚᱞᱪᱤᱠᱤ, ᱡᱟᱦᱟᱸ ᱥᱟᱱᱛᱟᱲᱤ ᱚᱞᱪᱤᱠᱤ ᱠᱟᱱᱟ, ᱚᱱᱟ ᱚᱞᱪᱤᱠᱤ ᱨᱮᱭᱟᱝ ᱵᱤᱨᱳᱫᱷ ᱟᱠᱟᱫᱟᱢ, ᱵᱤᱨᱳᱫᱷ ᱠᱟᱛᱮᱫ ᱟᱹᱰᱤ ᱡᱳᱨ ᱛᱮ ᱟᱲᱟᱝ ᱨᱮᱭᱟᱝ ᱠᱟᱛᱷᱟᱢ ᱞᱟᱹᱭ ᱠᱟᱫᱟ᱾ ᱢᱮᱱᱠᱷᱟᱱ ᱵᱤᱴᱤ, ᱟᱢ ᱡᱩᱫᱤ ᱢᱤᱫ ᱠᱟᱛᱷᱟ ᱛᱮ ᱠᱩᱞᱤ ᱢᱮᱭᱟ, ᱟᱢ ᱛᱤᱱᱟᱹᱜ ᱜᱟᱱ ᱴᱚᱴᱷᱟᱢ ᱫᱟᱬᱟ ᱟᱠᱟᱫᱟ ᱢᱮᱱᱛᱮ ᱡᱮ ᱟᱢ ᱱᱚᱣᱟ ᱟᱲᱟᱝ ᱨᱮᱭᱟᱝ ᱠᱟᱛᱷᱟᱢ ᱞᱟᱹᱭ ᱠᱮᱫᱟ? ᱟᱢᱮᱢ ᱵᱟᱲᱟᱭᱟᱢ ᱱᱚᱣᱟ ᱠᱟᱛᱷᱟ? ᱟᱢ ᱞᱟᱹᱭ ᱠᱮᱫᱟᱢ ᱢᱟᱢᱢᱤ ᱫᱚ ᱜᱚᱜᱚ, ᱴᱷᱤᱠ ᱜᱮᱭᱟ, ᱢᱤᱫᱴᱮᱡ ᱟᱢ ᱩᱫᱟᱦᱚᱨᱚᱱ ᱮᱢ ᱠᱮᱫᱟ, ᱢᱟᱢᱢᱤ ᱫᱚ ᱜᱚᱜᱚ᱾ ᱟᱢ ᱠᱤᱢ ᱵᱟᱲᱟᱭᱟᱢ ᱵᱤᱴᱤ ᱡᱮ ᱚᱱᱟ ᱡᱟᱦᱟᱸ ᱱᱚᱛᱮ ᱠᱚ ᱢᱮᱛᱟᱣ ᱠᱚ ᱠᱟᱱᱟ ᱟᱭᱩ, ᱴᱚᱴᱷᱟ ᱴᱚᱴᱷᱟ ᱨᱮ ᱟᱧᱪᱚᱞᱤᱠᱮᱢ ᱵᱩᱡᱟᱢ? ᱪᱷᱳᱴᱳ ᱪᱷᱳᱴᱳ ᱚᱧᱪᱚᱞᱮᱢ ᱵᱩᱡᱟᱢ? ᱡᱩᱫᱤᱢ ᱵᱩᱡᱽ ᱠᱷᱟᱱᱮᱢ, ᱵᱩᱡᱽ ᱢᱮ᱾ ᱟᱨ ᱡᱟᱦᱟᱸᱭ ᱠᱚ ᱧᱮᱞ ᱫᱟᱯᱮ, ᱧᱮᱧᱮᱞᱤᱭᱟᱹ ᱠᱚ, ᱟᱯᱮ ᱦᱚᱸ ᱠᱟᱹᱴᱤᱡ ᱪᱩᱞᱩᱝ ᱵᱷᱟᱜᱮ ᱴᱷᱤᱠ ᱛᱮ ᱵᱩᱡᱽ ᱛᱟᱵᱚᱱ ᱯᱮ᱾ ᱟᱧᱪᱚᱞᱤᱠ ᱢᱮᱱᱛᱮ ᱢᱤᱫᱴᱮᱡ ᱵᱷᱟᱥᱟ ᱦᱩᱭᱩᱜᱼᱟ, ᱦᱳᱭ ᱥᱮ? ᱢᱟᱱᱮ ᱚᱱᱟ ᱫᱚ ᱪᱮᱫ ᱞᱮᱠᱟ ᱦᱟᱸᱜ? ᱚᱱᱟ ᱫᱚ ᱢᱤᱫ ᱡᱟᱭᱜᱟ ᱨᱮᱜᱮ ᱚᱱᱟ ᱵᱷᱟᱥᱟ ᱫᱚ ᱪᱟᱞᱟᱜᱼᱟ, ᱢᱮᱱᱠᱷᱟᱱ ᱚᱱᱟ ᱫᱚ ᱵᱤᱵᱷᱤᱱᱱᱚ ᱡᱟᱭᱜᱟ ᱨᱮ ᱚᱱᱟ ᱵᱷᱟᱥᱟ ᱨᱮᱭᱟᱝ ᱡᱮ ᱵᱤᱵᱷᱤᱱᱱᱚ ᱨᱚᱠᱚᱢ ᱨᱚᱲ ᱟᱲᱟᱝ ᱡᱟᱦᱟᱸ ᱠᱚ ᱢᱮᱛᱟᱜ ᱠᱟᱱᱟ, ᱨᱚᱲ ᱟᱲᱟᱝ ᱦᱩᱭ ᱫᱟᱲᱮᱭᱟᱜᱼᱟ᱾ ᱡᱮᱭᱥᱮᱧ ᱞᱟᱹᱭᱮᱫ ᱛᱟᱵᱚᱱᱟ, ᱟᱵᱚ ᱦᱤᱱᱫᱤ ᱫᱚ ᱱᱤᱛᱚᱜ ᱫᱚ ᱨᱟᱥᱴᱨᱚ ᱵᱷᱟᱥᱟ ᱞᱮᱠᱟᱛᱮ ᱵᱚᱱ ᱵᱟᱲᱟᱭᱟᱵᱚᱱ᱾ ᱛᱚ ᱱᱚᱜᱼᱚᱭ ᱡᱮ ᱦᱤᱱᱫᱤ ᱠᱟᱱᱟ, ᱦᱤᱱᱫᱤ ᱟᱢ ᱡᱩᱫᱤ ᱵᱤᱦᱟᱨ ᱨᱮᱜᱮᱢ ᱪᱟᱞᱟᱜᱼᱟ, ᱩᱱᱠᱩ ᱠᱤᱱᱛᱩ ᱦᱤᱱᱫᱤ ᱵᱟᱫ ᱠᱟᱛᱮ ᱵᱷᱳᱡᱽᱯᱩᱨᱤ ᱠᱚ ᱞᱟᱹᱭᱟ, ᱦᱮᱸ ᱥᱮ ᱵᱟᱝ? ᱛᱚ ᱟᱨᱚ ᱱᱚᱝᱠᱟ ᱜᱮ ᱟᱧᱪᱚᱞᱤᱠ ᱵᱷᱟᱵᱮᱛᱮ ᱟᱠᱚᱣᱟᱜ ᱨᱚᱲ ᱟᱲᱟᱝ ᱵᱷᱟᱥᱟ ᱨᱮᱭᱟᱝ ᱵᱷᱮᱫᱟᱵᱷᱮᱫ ᱢᱮᱱᱟᱜᱼᱟ᱾ ᱛᱚ ᱚᱱᱠᱟ ᱜᱮ ᱵᱟᱝᱞᱟ ᱨᱮᱦᱚᱸ ᱵᱚᱱ ᱧᱮᱞᱟᱵᱚᱱ, ᱵᱟᱝᱞᱟ ᱡᱟᱦᱟᱸ ᱵᱷᱟᱥᱟ ᱠᱟᱱᱟ, ᱱᱚᱣᱟ ᱵᱟᱝᱞᱟ ᱵᱷᱟᱥᱟ ᱨᱮᱦᱚᱸ ᱨᱚᱲ ᱟᱲᱟᱝ ᱨᱮ ᱟᱭᱢᱟ ᱯᱟᱨᱛᱷᱚᱠᱠᱚ ᱢᱮᱱᱟᱜᱼᱟ᱾ ᱥᱩᱫᱽᱫᱷᱚ ᱵᱷᱟᱥᱟ ᱟᱨ ᱢᱤᱫᱴᱮᱡ ᱪᱚᱞᱛᱤ ᱵᱷᱟᱥᱟ ᱠᱚ ᱢᱮᱛᱟᱜ ᱠᱟᱱᱟ ᱚᱱᱟ ᱠᱷᱟᱹᱛᱤᱨ ᱛᱮᱜᱮ᱾ ᱢᱟᱱᱮ ᱢᱤᱫᱴᱮᱡ ᱛᱮᱫᱚ, ᱢᱤᱫᱴᱮᱡ ᱡᱟᱦᱟᱸ ᱵᱷᱟᱥᱟ ᱠᱟᱱᱟ, ᱚᱱᱟ ᱛᱮᱫᱚ ᱥᱩᱫᱽᱫᱷᱚ ᱵᱷᱟᱵᱮᱛᱮ ᱯᱩᱛᱷᱤ ᱠᱚ ᱥᱮ ᱡᱟᱦᱟᱱᱟᱜ ᱡᱤᱱᱤᱥ ᱠᱚᱠᱚ ᱚᱞ ᱟᱠᱚ, ᱛᱚᱞ ᱟᱠᱚ, ᱚᱱᱠᱟᱱᱟᱜ᱾ ᱟᱨ ᱟᱧᱪᱚᱞᱤᱠ ᱫᱚ ᱦᱩᱭᱱᱟ, ᱡᱮᱭᱥᱮ ᱟᱵᱚ ᱵᱚᱱ ᱞᱟᱹᱭ ᱫᱟᱲᱮᱭᱟᱜᱼᱟ, ᱢᱟᱞᱫᱟ ᱥᱮᱫ ᱨᱮᱭᱟᱝ ᱡᱟᱦᱟᱸ ᱵᱟᱝᱞᱟ ᱵᱷᱟᱥᱟ ᱠᱟᱱᱟ, ᱚᱱᱟ ᱠᱳᱞᱠᱟᱛᱟ ᱨᱮᱭᱟᱝ ᱵᱟᱝᱞᱟ ᱵᱷᱟᱥᱟ ᱥᱟᱝ ᱫᱚ ᱥᱚᱢᱟᱱ ᱵᱷᱟᱵᱮ ᱢᱤᱞ ᱫᱚ ᱦᱟᱸᱜ ᱵᱟᱹᱪᱩᱜᱼᱟ᱾ ᱚᱱᱠᱟᱜᱮ ᱯᱩᱨᱩᱞᱤᱭᱟᱹ ᱨᱮᱭᱟᱝ ᱡᱟᱦᱟᱸ ᱵᱟᱝᱞᱟ ᱠᱟᱱᱟ, ᱚᱱᱟ ᱵᱟᱝᱞᱟ ᱥᱟᱶᱛᱮ ᱥᱩᱫᱽᱫᱷᱚ ᱵᱟᱝᱞᱟ ᱨᱮᱭᱟᱝ ᱟᱭᱢᱟ ᱢᱤᱞ ᱵᱟᱹᱱᱩᱜᱼᱟ᱾ ᱛᱟ ᱵᱚᱞᱮ ᱠᱤ ᱩᱱᱠᱩ ᱠᱚ ᱟᱠᱚᱣᱟᱜ ᱨᱚᱲ ᱟᱲᱟᱝ ᱠᱷᱟᱹᱛᱤᱨ ᱛᱮᱠᱚ ᱞᱟᱹᱲᱦᱟᱹᱭᱚᱜ ᱠᱟᱱᱟ ᱠᱚ? ᱵᱟᱝ ᱠᱚ ᱞᱟᱹᱲᱦᱟᱹᱭᱚᱜ ᱠᱟᱱᱟ᱾ ᱛᱚ ᱚᱱᱠᱟᱜᱮ ᱟᱵᱚᱣᱟᱜ ᱡᱟᱦᱟᱸ ᱨᱚᱲ ᱟᱲᱟᱝ ᱠᱟᱱᱟ, ᱨᱚᱲ ᱟᱲᱟᱝ ᱦᱚᱸ ᱴᱚᱴᱷᱟ ᱴᱚᱴᱷᱟ ᱨᱮ ᱵᱷᱮᱜᱟᱨ ᱧᱚᱜ ᱜᱮ ᱛᱟᱵᱚᱱᱟ᱾ ᱡᱩᱫᱤ ᱢᱟᱱᱪᱤᱛᱨᱚ ᱦᱤᱥᱟᱹᱵ ᱛᱮᱦᱚᱸ ᱵᱚᱱ ᱧᱮᱞᱟᱵᱚᱱ, ᱥᱮ ᱴᱚᱴᱷᱟ ᱵᱷᱟᱜᱽ ᱞᱮᱠᱟ ᱛᱮᱦᱚᱸ ᱵᱚᱱ ᱧᱮᱞᱟᱵᱚᱱ, ᱩᱲᱤᱥᱥᱟ ᱴᱚᱴᱷᱟ ᱨᱮ ᱟᱭᱩ ᱵᱚᱱ ᱞᱟᱹᱭᱫᱟ, ᱱᱟᱯᱟᱭ ᱠᱟᱛᱷᱟ ᱠᱟᱱᱟ᱾ ᱟᱵᱟᱨ ᱩᱲᱤᱥᱥᱟ ᱨᱮᱜᱮ ᱟᱭᱢᱟ ᱡᱟᱭᱜᱟ ᱢᱮᱱᱟᱜᱼᱟ ᱡᱟᱦᱟᱸ ᱨᱮᱫᱚ ᱜᱚᱜᱚ ᱵᱚᱱ ᱞᱟᱹᱭᱟ, ᱦᱳᱭ ᱥᱮ? ᱚᱱᱠᱟᱜᱮ ᱟᱵᱚ ᱱᱚᱣᱟ ᱵᱮᱝᱜᱚᱞ ᱨᱮᱦᱚᱸ ᱟᱭᱢᱟ ᱡᱟᱭᱜᱟ ᱨᱮᱫᱚ ᱟᱭᱳ ᱦᱚᱸᱵᱚᱱ ᱞᱟᱹᱭᱟ, ᱜᱚᱜᱚ ᱦᱚᱸᱵᱚᱱ ᱞᱟᱹᱭᱟ, ᱦᱳᱭ ᱥᱮ? ᱟᱫᱚ ᱱᱚᱣᱟ ᱵᱟᱱᱟᱨ ᱨᱮᱭᱟᱝ ᱦᱚᱸ ᱠᱤᱪᱷᱩ ᱵᱮᱯᱟᱨ ᱥᱮᱯᱟᱨ ᱢᱮᱱᱟᱜᱼᱟ, ᱦᱳᱭ ᱥᱮ? ᱚᱱᱟ ᱯᱟᱲᱦᱟᱣ ᱞᱟᱹᱠᱛᱤ ᱛᱟᱯᱮ᱾ ᱡᱮᱢᱚᱱ ᱱᱟᱢᱟᱞ ᱫᱤᱥᱚᱢ ᱡᱟᱦᱟᱸ ᱵᱚᱱ ᱢᱮᱛᱟᱜ ᱠᱟᱱᱟ ᱵᱚᱱ, ᱯᱩᱨᱵᱚ ᱵᱚᱨᱫᱷᱚᱢᱟᱱ, ᱥᱮ ᱯᱩᱨᱵᱚ ᱵᱚᱨᱫᱷᱚᱢᱟᱱ ᱠᱷᱚᱡ ᱞᱟᱦᱟ ᱧᱚᱜ, ᱚᱱᱛᱮ ᱫᱚ ᱪᱟᱞᱟᱣ ᱞᱮᱱᱠᱷᱟᱡ ᱩᱱᱠᱩᱣᱟᱜ ᱫᱚ ᱨᱚᱲ ᱟᱲᱟᱝ ᱟᱨᱚ ᱡᱩᱫᱟᱹ ᱢᱟᱪᱷᱟ ᱜᱮᱭᱟ᱾ ᱪᱮᱫ ᱞᱮᱠᱟ ᱡᱩᱫᱟᱹ ᱢᱟᱪᱷᱟ? ᱡᱮᱢᱚᱱ ᱢᱤᱫᱴᱮᱡ ᱩᱫᱟᱦᱚᱨᱚᱱᱤᱧ ᱮᱢᱮᱫ ᱛᱟᱵᱚᱱᱟ᱾ ᱟᱵᱚ ᱫᱚᱵᱚᱱ ᱞᱟᱹᱭᱟᱵᱚᱱ ᱥᱩᱫᱽᱫᱷᱚ ᱵᱷᱟᱵᱮ ᱫᱚ ᱢᱟᱭᱟᱝ, ᱢᱟᱭᱟᱝ, ᱡᱟᱦᱟᱸ ᱵᱞᱟᱰ ᱵᱚᱱ ᱢᱮᱛᱟᱜ ᱠᱟᱱᱟ, ᱴᱷᱤᱠ ᱜᱮᱭᱟ? ᱚᱱᱟ ᱫᱚ ᱩᱱᱠᱩ ᱫᱚᱠᱚ ᱢᱮᱛᱟᱜ ᱠᱟᱱᱟ, ᱚᱠᱚᱭ ᱫᱚ ᱢᱮᱭᱟᱝ, ᱚᱠᱚᱭ ᱫᱚ ᱢᱮᱭᱟᱝ, ᱦᱚᱸᱜᱼᱚ ᱱᱚᱝᱠᱟ ᱴᱟᱭᱤᱯ᱾ ᱛᱚ ᱱᱚᱜᱼᱚᱭ ᱡᱮ ᱴᱚᱴᱷᱟ ᱴᱚᱴᱷᱟ ᱟᱵᱚ ᱵᱚᱱ ᱵᱤᱵᱷᱤᱱᱱᱚ ᱨᱚᱠᱚᱢᱟᱜ ᱠᱟᱛᱷᱟ ᱵᱚᱱ ᱨᱚᱲ ᱮᱫᱟ, ᱨᱚᱲ ᱟᱲᱟᱝ ᱨᱮᱭᱟᱜ ᱱᱚᱜᱼᱚᱭ ᱡᱮ ᱵᱷᱮᱫᱟᱵᱷᱮᱫ, ᱱᱚᱜᱼᱚ ᱱᱚᱣᱟ ᱨᱚᱲ ᱟᱲᱟᱝ ᱵᱷᱮᱫᱟᱵᱷᱮᱫ ᱛᱮᱜᱮ ᱟᱵᱚᱣᱟᱜ ᱯᱨᱚᱵᱞᱮᱢ ᱫᱚ ᱟᱨᱚ ᱵᱮᱥᱤ ᱥᱤᱨᱡᱟᱹᱜ ᱠᱟᱱᱟ᱾ ᱛᱚ ᱟᱵᱚ ᱡᱩᱫᱤ ᱵᱚᱱ ᱞᱟᱹᱭᱟᱵᱚᱱ, ᱟᱵᱚᱣᱟᱜ ᱦᱚᱸ ᱥᱩᱫᱽᱫᱷᱚ ᱵᱷᱟᱵᱮᱛᱮ ᱡᱟᱦᱟᱸ ᱵᱚᱱ ᱨᱚᱲᱟᱵᱚᱱ, ᱚᱱᱟ ᱨᱚᱲ ᱟᱲᱟᱝ ᱫᱚ ᱢᱮᱱᱟᱜ ᱜᱮᱭᱟ᱾ ᱟᱵᱚ ᱵᱩᱡᱽ ᱦᱩᱭᱩᱜ ᱛᱟᱵᱚᱱᱟ᱾ ᱡᱮᱭᱥᱮ ᱛᱤᱦᱤᱧ ᱫᱤᱱ ᱢᱤᱫᱴᱮᱡ ᱥᱤᱝᱜᱟᱨ ᱢᱮᱱᱟᱭᱟ, ᱩᱱᱤ ᱥᱤᱝᱜᱟᱨᱟᱜ ᱧᱩᱛᱩᱢ ᱫᱚ ᱤᱧ ᱫᱚ ᱵᱟᱹᱧ ᱞᱟᱹᱭᱟ, ᱢᱮᱱᱠᱷᱟᱱ ᱩᱱᱤ ᱫᱚ ᱥᱚᱢᱵᱷᱚᱵᱚᱛᱚ ᱯᱩᱨᱵᱚ ᱵᱚᱨᱫᱷᱚᱢᱟᱱ ᱥᱮᱫ ᱨᱮᱱ ᱠᱟᱱᱟᱭ᱾ ᱩᱱᱤᱭᱟᱜ ᱡᱩᱫᱤ ᱱᱤᱛᱚᱜ ᱯᱚᱨᱡᱚᱱᱛᱚ ᱥᱮᱨᱮᱧ ᱵᱚᱱ ᱟᱸᱡᱚᱢᱟᱵᱚᱱ, ᱮᱠᱫᱚᱢ ᱵᱮᱲᱵᱟᱜ ᱜᱮᱛᱟᱭᱟ᱾ ᱦᱮᱸ, ᱩᱱᱤᱭᱟᱜ ᱵᱮᱲᱵᱟᱜ ᱜᱮᱛᱟᱭᱟ᱾ ᱟᱨ ᱫᱚᱢᱮ ᱥᱴᱮᱡᱽ ᱯᱨᱳᱜᱨᱟᱢ ᱫᱚᱭ ᱠᱚᱨᱟᱣᱟᱭ, ᱠᱤᱱᱛᱩ ᱱᱚᱜᱼᱚᱭ ᱡᱮ ᱱᱩᱱᱟᱹᱜ ᱵᱚᱪᱷᱚᱨ ᱫᱷᱚᱨᱮ ᱯᱨᱳᱜᱨᱟᱢᱮ ᱠᱚᱨᱟᱣ ᱮᱫᱟᱭ, ᱯᱨᱳᱜᱨᱟᱢ ᱠᱚᱨᱟᱣ ᱠᱟᱛᱮᱫ ᱦᱚᱸ ᱟᱭᱟᱜ ᱡᱟᱦᱟᱸ ᱨᱚᱲ ᱟᱲᱟᱝ ᱠᱟᱱᱟ, ᱚᱱᱟ ᱫᱚ ᱵᱟᱭ ᱯᱚᱨᱤᱵᱚᱨᱛᱚᱱ ᱫᱟᱲᱮᱭᱟᱫᱟ᱾ ᱛᱟᱦᱚᱞᱮ ᱠᱷᱟᱡ ᱫᱚ ᱵᱤᱴᱤ, ᱟᱢ ᱠᱟᱹᱴᱤᱡ ᱪᱩᱞᱩᱝ ᱞᱟᱹᱭ ᱵᱩᱡᱷᱟᱹᱣ ᱦᱩᱭᱩᱜ ᱠᱟᱱᱟ ᱱᱚᱣᱟ ᱠᱟᱛᱷᱟ, ᱡᱮ ᱟᱢ ᱫᱚ ᱵᱟᱝ ᱵᱟᱲᱟᱭ ᱠᱟᱛᱮᱫ ᱱᱚᱣᱟ ᱠᱟᱛᱷᱟᱢ ᱞᱟᱹᱭ ᱦᱚᱪᱚᱭᱮᱫᱟ᱾ ᱴᱷᱤᱠ ᱜᱮᱭᱟ, ᱯᱨᱚᱛᱷᱚᱢ ᱫᱚ ᱱᱚᱣᱟ ᱠᱟᱱᱟ᱾ ᱫᱚᱥᱟᱨ ᱠᱟᱛᱷᱟ ᱫᱚ ᱠᱟᱱᱟ, ᱥᱟᱭᱮᱱᱴᱤᱯᱷᱤᱠ ᱡᱟᱦᱟᱸ ᱵᱮᱯᱟᱨᱮᱢ ᱞᱟᱹᱭ ᱠᱮᱫᱟ, ᱟᱢ ᱠᱤ ᱢᱤᱫ ᱫᱷᱟᱣ ᱦᱚᱸ ᱱᱚᱣᱟ ᱡᱟᱦᱟᱸ ᱚᱞᱪᱤᱠᱤ ᱠᱟᱱᱟ, ᱚᱞᱪᱤᱠᱤ ᱵᱟᱠᱷᱨᱟᱛᱮ ᱱᱟᱥᱮᱱᱟᱜ ᱦᱚᱸᱢ ᱯᱟᱲᱦᱟᱣ ᱞᱮᱫᱟᱢ, ᱵᱟᱲᱟᱭ ᱨᱮᱭᱟᱜ ᱮᱢ ᱪᱮᱥᱴᱟ ᱞᱮᱫᱟᱢ? ᱱᱚᱣᱟ ᱥᱟᱭᱮᱱᱴᱤᱯᱷᱤᱠᱟ ᱥᱮ ᱟᱱᱥᱟᱭᱮᱱᱴᱤᱯᱷᱤᱠᱟ ᱥᱮ ᱡᱟᱦᱟᱸ ᱞᱮᱠᱟ ᱜᱮ ᱚᱱᱠᱟᱱᱟᱜ ᱟᱢ ᱡᱟᱦᱟᱸᱢ ᱞᱟᱹᱭ ᱦᱚᱪᱚᱭᱮᱫᱟᱢ ᱫᱮᱵᱽᱱᱟᱜᱚᱨᱤ, ᱫᱮᱵᱽᱱᱟᱜᱚᱨᱤ ᱚᱠᱟ ᱠᱷᱚᱱᱟᱜ ᱥᱤᱨᱡᱟᱹᱣ ᱞᱮᱱᱟ, ᱚᱱᱟ ᱠᱤᱢ ᱵᱟᱲᱟᱭᱟᱢ? ᱱᱚᱣᱟ ᱢᱚᱛᱚ ᱱᱤᱡᱮᱨᱟᱜ ᱵᱟᱝ ᱠᱟᱱᱟ, ᱦᱚᱲᱟᱜ ᱠᱟᱱᱟ, ᱴᱷᱤᱠ ᱜᱮᱭᱟ? ᱛᱚ ᱛᱟᱛᱮᱣ ᱵᱤᱨᱳᱫᱷ ᱵᱟᱹᱱᱩᱜᱼᱟ, ᱦᱳᱭ ᱥᱮ? ᱛᱚ ᱡᱚᱠᱷᱚᱱ ᱞᱟᱹᱭ ᱠᱟᱫᱟ ᱠᱚ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱡᱟᱹᱛᱤ ᱨᱮᱱ ᱦᱚᱲ ᱢᱮᱱᱟᱜ ᱵᱚᱱᱟ, ᱟᱯᱚᱱ ᱟᱯᱚᱱ ᱵᱷᱟᱥᱟ ᱥᱟᱶ ᱥᱟᱶᱛᱮ ᱟᱯᱚᱱ ᱟᱯᱚᱱ ᱞᱤᱯᱤ ᱦᱚᱸ ᱛᱟᱦᱮᱸ ᱫᱟᱲᱮᱭᱟᱜᱼᱟ᱾ ᱛᱚ ᱱᱚᱣᱟ ᱪᱮᱫᱟᱜ ᱵᱟᱝᱯᱮ ᱵᱩᱡᱮᱫ ᱛᱟᱵᱚᱱᱟ? ᱟᱵᱚᱣᱟᱜ ᱦᱚᱸ ᱡᱟᱦᱟᱸ ᱞᱤᱯᱤ ᱠᱟᱱᱟ, ᱚᱱᱟ ᱫᱚ ᱦᱩᱭᱩᱜ ᱠᱟᱱᱟ ᱚᱞᱪᱤᱠᱤ, ᱫᱮᱵᱽᱱᱟᱜᱚᱨᱤ ᱫᱚ ᱵᱟᱝ᱾ ᱵᱩᱡᱽ ᱛᱟᱵᱚᱱ ᱯᱮ, ᱴᱷᱤᱠ ᱢᱚᱛᱚ ᱵᱩᱡᱟᱯᱮ ᱠᱟᱛᱷᱟ ᱫᱚ, ᱦᱳᱭ ᱥᱮ? ᱮᱨᱯᱚᱨᱮ ᱦᱩᱭᱩᱜ ᱠᱟᱱᱟ ᱚᱞᱚᱜ ᱯᱟᱲᱦᱟᱜ ᱨᱮᱭᱟᱝ ᱠᱟᱛᱷᱟ᱾ ᱵᱤᱴᱤ ᱥᱮ ᱵᱟᱹᱵᱩ ᱛᱟᱠᱚ ᱥᱮ ᱚᱱᱠᱟᱱ ᱠᱚ ᱡᱟᱦᱟᱸᱭ ᱜᱟᱹᱠᱷᱩᱲᱤᱭᱟᱹ ᱠᱚ ᱢᱮᱱᱟᱜ ᱠᱚᱣᱟ, ᱡᱟᱦᱟᱸᱭ ᱯᱮ ᱵᱤᱨᱳᱫᱷᱮᱫ ᱛᱟᱵᱚᱱᱟ, ᱩᱱᱠᱩ ᱠᱟᱹᱴᱤᱡ ᱪᱩᱞᱩᱝ ᱞᱟᱹᱭ ᱥᱟᱱᱟ ᱠᱟᱱᱟ᱾ ᱟᱵᱚ ᱫᱚ ᱵᱤᱨᱳᱫᱷ ᱞᱟᱹᱜᱤᱫ ᱫᱚ ᱵᱟᱝ, ᱱᱚᱣᱟ ᱠᱤᱪᱷᱩ ᱠᱤᱪᱷᱩ ᱡᱤᱱᱤᱥ ᱯᱚᱭᱮᱱᱴ ᱟᱣᱩᱴ ᱦᱩᱭᱩᱜ ᱠᱟᱱᱟ᱾ ᱟᱯᱮ ᱡᱩᱫᱤ ᱫᱮᱵᱽᱱᱟᱜᱚᱨᱤ ᱛᱮ ᱯᱟᱲᱦᱟᱜ ᱥᱟᱱᱟᱭᱮᱫ ᱯᱮᱭᱟ, ᱫᱮᱵᱽᱱᱟᱜᱚᱨᱤ ᱛᱮᱜᱮ ᱯᱟᱲᱦᱟᱜ ᱛᱟᱵᱚᱱ ᱯᱮ᱾ ᱚᱠᱚᱭ ᱦᱚᱸᱛᱚ ᱵᱟᱝ ᱠᱚ ᱢᱟᱱᱟᱣ ᱟᱠᱟᱫᱟ᱾ ᱡᱳᱨ ᱠᱟᱛᱮᱫ ᱠᱤ ᱚᱠᱚᱭ ᱦᱚᱸᱠᱚ ᱞᱟᱹᱭ ᱫᱟᱠᱚ ᱢᱮᱱᱛᱮ ᱚᱞᱪᱤᱠᱤ ᱜᱮ ᱥᱮᱬᱟᱭ ᱦᱩᱭᱩᱜ ᱛᱟᱢᱟ? ᱵᱟᱝ, ᱚᱠᱚᱭ ᱦᱚᱸ ᱵᱟᱝ ᱠᱚ ᱞᱟᱹᱭ ᱟᱠᱟᱫᱟ᱾ ᱱᱚᱣᱟ ᱫᱚ ᱢᱤᱫᱴᱮᱡ ᱤᱪᱪᱷᱟᱹ ᱨᱮᱭᱟᱝ ᱵᱮᱯᱟᱨ ᱠᱟᱱᱟ᱾ ᱡᱮᱭᱥᱮ ᱤᱧ ᱞᱟᱹᱭ ᱫᱟᱲᱮᱭᱟᱛᱟᱵᱚᱱᱟᱹᱧ, ᱛᱮᱦᱮᱧ ᱫᱤᱱ ᱨᱮᱦᱚᱸ ᱟᱭᱢᱟ ᱟᱵᱚᱨᱮᱱ ᱵᱟᱹᱵᱩ ᱢᱟᱹᱭ ᱛᱟᱠᱚ ᱥᱮ ᱟᱵᱚᱨᱮᱱ ᱡᱟᱦᱟᱸᱭ ᱯᱮᱨᱮᱱᱴᱥ ᱠᱟᱱᱟ ᱠᱚ, ᱩᱱᱠᱩ ᱟᱵᱚᱨᱮᱱ ᱜᱤᱫᱽᱨᱟᱹ ᱯᱤᱫᱽᱨᱟᱹ ᱠᱚ ᱯᱟᱲᱦᱟᱣᱮᱫ ᱠᱚᱣᱟ ᱠᱚ ᱤᱝᱞᱤᱥ ᱢᱤᱰᱤᱭᱟᱢ ᱥᱠᱩᱞ ᱨᱮ, ᱩᱱᱠᱩ ᱤᱝᱨᱮᱡᱤ ᱛᱮᱠᱚ ᱯᱟᱲᱦᱟᱜ ᱠᱟᱱᱟ ᱠᱚ᱾ ᱦᱮᱸ ᱛᱚ, ᱥᱟᱹᱨᱤ ᱠᱟᱛᱷᱟ ᱠᱟᱱᱟ ᱱᱚᱣᱟ ᱠᱟᱛᱷᱟ ᱫᱚ᱾ ᱟᱫᱚ ᱩᱱᱠᱩ ᱡᱚᱠᱷᱚᱱ ᱠᱚ ᱯᱟᱲᱦᱟᱣᱮᱫ ᱠᱚᱣᱟ ᱚᱱᱟᱛᱮ, ᱛᱚ ᱩᱱᱤᱭᱟᱜ ᱤᱪᱪᱷᱟᱹ ᱵᱟᱹᱱᱩᱜ ᱛᱟᱭᱟ ᱵᱟᱝᱞᱟ ᱵᱟᱲᱟᱭ ᱨᱮᱭᱟᱝ, ᱤᱪᱪᱷᱟᱹ ᱵᱟᱹᱱᱩᱜ ᱛᱟᱭᱟ ᱮᱴᱟᱜ ᱡᱮᱠᱳᱱᱳ ᱞᱮᱝᱜᱩᱭᱮᱡᱽ ᱨᱮᱭᱟᱝ ᱡᱟᱦᱟᱱᱟᱜ ᱜᱮ ᱵᱟᱲᱟᱭ ᱨᱮᱭᱟᱝ, ᱛᱚ ᱯᱨᱚᱵᱞᱮᱢ ᱵᱟᱝ ᱠᱟᱱᱟ᱾ ᱛᱚ ᱟᱯᱮ ᱦᱚᱸ ᱱᱚᱝᱠᱟ ᱠᱟᱛᱷᱟ ᱠᱟᱱᱟ, ᱵᱤᱨᱳᱫᱷ ᱛᱚ ᱵᱟᱝ ᱠᱚ ᱵᱤᱨᱳᱫᱷ ᱫᱟ᱾ ᱛᱚ ᱟᱯᱮ ᱦᱚᱸ ᱱᱚᱝᱠᱟ ᱡᱤᱱᱤᱥ ᱠᱟᱱᱟ ᱡᱮ ᱟᱯᱮ ᱱᱚᱣᱟ ᱡᱩᱫᱤ ᱵᱟᱝ ᱯᱟᱲᱦᱟᱣ ᱥᱟᱱᱟᱭᱮᱫ ᱯᱮᱭᱟ, ᱟᱞᱚᱯᱮ ᱯᱟᱲᱦᱟᱜᱼᱟ᱾ ᱢᱮᱱᱠᱷᱟᱱ ᱵᱤᱨᱳᱫᱷ ᱫᱚ ᱪᱮᱫ ᱞᱟᱹᱜᱤᱫ? ᱚᱠᱚᱭ ᱦᱚᱸᱛᱚ ᱵᱟᱝ ᱠᱚ ᱞᱟᱹᱭ ᱠᱟᱫᱟ ᱢᱮᱱᱛᱮ ᱛᱤᱦᱤᱧ ᱫᱤᱱ ᱡᱮ ᱚᱞᱪᱤᱠᱤ ᱦᱮᱡ ᱞᱮᱱᱠᱷᱟᱡ ᱫᱮᱵᱽᱱᱟᱜᱚᱨᱤ ᱫᱚ ᱮᱠᱫᱚᱢ ᱚᱪᱚᱜ ᱩᱛᱟᱹᱨᱚᱜᱼᱟ, ᱥᱮ ᱫᱮᱵᱽᱱᱟᱜᱚᱨᱤ ᱫᱚᱵᱚᱱ ᱡᱷᱚᱛᱚ ᱵᱚᱱ ᱚᱪᱚᱜᱟᱵᱚᱱ, ᱫᱮᱵᱽᱱᱟᱜᱚᱨᱤ ᱵᱚᱫᱚᱞ ᱛᱮ ᱚᱞᱪᱤᱠᱤ ᱵᱚᱱ ᱫᱚᱦᱚᱭᱟᱵᱚᱱ, ᱱᱚᱝᱠᱟ ᱛᱚ ᱵᱟᱝ ᱠᱟᱱᱟ᱾ ᱡᱟᱦᱟᱸᱭ ᱫᱮᱵᱽᱱᱟᱜᱚᱨᱤ ᱠᱩᱥᱤᱭᱟᱜᱼᱟ ᱵᱚᱱ, ᱫᱮᱵᱽᱱᱟᱜᱚᱨᱤ ᱛᱮᱵᱚᱱ ᱯᱟᱲᱦᱟᱜᱼᱟ᱾ ᱡᱟᱦᱟᱸᱭ ᱚᱞᱪᱤᱠᱤ ᱵᱚᱱ ᱠᱩᱥᱤᱭᱟᱜᱼᱟ, ᱚᱞᱪᱤᱠᱤ ᱛᱮᱵᱚᱱ ᱯᱟᱲᱦᱟᱜᱼᱟ ᱵᱚᱱ᱾ ᱢᱮᱱᱠᱷᱟᱱ ᱵᱤᱨᱳᱫᱷ ᱫᱚ ᱪᱮᱫ ᱨᱮᱭᱟᱜ? ᱱᱚᱣᱟ ᱫᱚ ᱦᱩᱭᱩᱜ ᱠᱟᱱᱟ, ᱡᱟᱦᱟᱸᱭ ᱵᱤᱨᱳᱫᱷ ᱫᱟᱵᱚᱱ, ᱱᱤᱡᱮᱨᱟᱜ ᱩᱯᱨᱩᱢ ᱟᱫ ᱨᱮᱭᱟᱝ ᱢᱤᱫᱴᱮᱡ ᱰᱟᱦᱟᱨ ᱠᱟᱱᱟ᱾ ᱟᱢ ᱡᱮ ᱥᱟᱱᱛᱟᱲ ᱠᱟᱱᱟᱢ, ᱥᱟᱱᱛᱟᱲ ᱨᱮᱭᱟᱝ ᱡᱟᱦᱟᱸ ᱩᱯᱨᱩᱢ ᱦᱩᱭᱩᱜ ᱠᱟᱱᱟ, ᱚᱱᱟ ᱩᱯᱨᱩᱢ ᱟᱢᱮᱢ ᱟᱫ ᱮᱫᱟᱢ᱾ ᱟᱢ ᱱᱚᱰᱮ ᱟᱹᱰᱤ ᱨᱚᱠᱚᱢᱟᱜ ᱡᱟᱦᱟᱸ ᱢᱟᱱᱮ ᱜᱟᱞᱚᱪ ᱠᱟᱛᱷᱟ ᱠᱟᱱᱟ, ᱥᱮ ᱚᱱᱠᱟᱱᱟᱜ ᱠᱟᱛᱷᱟ ᱠᱚ ᱟᱹᱜᱩ ᱦᱩᱭᱩᱜ ᱠᱟᱱᱟ, ᱡᱟᱦᱟᱸ ᱠᱟᱛᱷᱟ ᱛᱟᱞᱟᱛᱮ ᱟᱢᱮᱢ ᱞᱟᱹᱭ ᱦᱚᱪᱚᱭᱮᱫ ᱛᱟᱵᱚᱱᱟᱢ ᱡᱮ ᱱᱚᱣᱟ ᱫᱚ ᱵᱟᱝ, ᱦᱟᱱᱟ ᱫᱚ ᱵᱟᱝ᱾ ᱱᱚᱣᱟ ᱫᱚ ᱦᱩᱭᱩᱜ ᱠᱟᱱᱟ ᱢᱤᱫ ᱫᱷᱚᱨᱚᱱᱟᱜ ᱩᱥᱠᱟᱱᱤᱢᱩᱞᱚᱠ, ᱵᱟᱝ ᱠᱚ ᱞᱟᱹᱭᱟᱠᱚ, ᱡᱚᱠᱷᱚᱱ ᱦᱚᱲ ᱠᱳᱱᱳ ᱚᱱᱠᱟᱱᱟᱜ ᱨᱚᱲ ᱠᱟᱛᱷᱟ ᱵᱟᱝ ᱛᱟᱦᱮᱱ ᱛᱟᱭᱟ, ᱛᱚᱠᱷᱚᱱ ᱢᱤᱫᱴᱤᱡ ᱯᱨᱚᱞᱳᱵᱷᱚᱱ ᱨᱮ ᱪᱟᱞᱟᱜᱼᱟᱭ, ᱥᱮ ᱮᱴᱟᱜ ᱦᱚᱲᱟᱜ ᱤᱥᱟᱹᱨᱟ ᱛᱮ ᱪᱟᱞᱟᱜᱼᱟᱭ, ᱪᱟᱞᱟᱣ ᱠᱟᱛᱮᱫ ᱟᱡ ᱞᱟᱦᱟᱜᱼᱟᱭ᱾ ᱯᱚᱨᱮᱛᱮ ᱡᱚᱠᱷᱚᱱ ᱱᱚᱣᱟ ᱨᱮᱭᱟᱝ ᱥᱟᱹᱨᱤ ᱵᱟᱲᱟᱭ ᱧᱟᱢᱟᱭ, ᱛᱚᱠᱷᱚᱱ ᱫᱚ ᱟᱡ ᱟᱵᱟᱨ ᱛᱟᱭᱚᱢ ᱥᱮᱱᱮ ᱨᱩᱣᱟᱹᱲ ᱦᱤᱡᱩᱜᱼᱟᱭ᱾ ᱱᱚᱣᱟ ᱜᱮᱛᱚ ᱥᱟᱹᱨᱤ ᱠᱟᱛᱷᱟ ᱠᱟᱱᱟ᱾ ᱛᱚ ᱚᱱᱠᱟᱜᱮ ᱛᱤᱦᱤᱧ ᱠᱤ ᱟᱯᱮ ᱠᱚ ᱮᱴᱟᱜ ᱵᱷᱟᱥᱟ ᱵᱟᱝ ᱯᱮ ᱪᱮᱫ ᱫᱟᱯᱮ? ᱪᱮᱫ ᱮᱫ ᱜᱮᱭᱟ ᱯᱮ᱾ ᱡᱩᱫᱤ ᱚᱱᱠᱟ ᱜᱮᱯᱮ ᱢᱚᱱᱮᱭᱮᱫᱟ, ᱢᱤᱫ ᱠᱟᱛᱷᱟ ᱛᱮ ᱞᱟᱹᱭ ᱜᱟᱱᱚᱜᱼᱟ, ᱟᱯᱮ ᱫᱚ ᱟᱞᱚᱯᱮ ᱥᱮᱬᱟᱭ ᱛᱟᱵᱚᱱᱟᱯᱮ ᱚᱞᱪᱤᱠᱤ᱾ ᱛᱚᱵᱮ ᱥᱟᱱᱛᱟᱲ ᱠᱚ, ᱥᱟᱱᱛᱟᱲ ᱡᱟᱦᱟᱸᱭ ᱠᱟᱱᱟ ᱠᱚ, ᱠᱷᱟᱹᱴᱤ ᱥᱟᱱᱛᱟᱲ ᱠᱟᱱᱟᱞᱮ, ᱥᱮ ᱥᱟᱱᱛᱤ ᱠᱷᱟᱱᱛᱟᱲ ᱠᱟᱱᱟ ᱵᱚᱱ ᱟᱵᱚ ᱠᱷᱟᱹᱴᱤ ᱥᱟᱱᱛᱟᱲ, ᱛᱚ ᱟᱞᱮ ᱫᱚ ᱚᱞᱪᱤᱠᱤ ᱫᱚ ᱥᱮᱬᱟᱭ ᱜᱮᱭᱟᱞᱮ᱾ ᱟᱨ ᱚᱞᱪᱤᱠᱤ ᱫᱚ ᱟᱞᱮᱭᱟᱜ ᱟᱲᱟᱝ ᱨᱮᱭᱟᱝ ᱥᱠᱨᱤᱯᱴ ᱠᱟᱱᱟ, ᱟᱨ ᱱᱚᱣᱟ ᱫᱚ ᱦᱟᱨᱟ ᱵᱩᱨᱩᱜ ᱜᱮᱭᱟ᱾ ᱡᱳᱨ ᱠᱟᱛᱮᱫ ᱫᱚ ᱡᱮᱠᱳᱱᱳ ᱡᱤᱱᱤᱥ ᱚᱱᱟ ᱫᱚ ᱚᱱᱠᱟ ᱠᱟᱛᱮᱫ ᱥᱮ ᱟᱴᱚᱠ ᱫᱚᱦᱚ ᱫᱚ ᱵᱟᱝ ᱜᱟᱱᱚᱜᱼᱟ᱾ ᱛᱚ ᱡᱟᱭ ᱵᱟ ᱦᱩᱭᱮᱱ, ᱡᱟᱦᱟᱸ ᱞᱮᱠᱟ ᱜᱮ, ᱱᱚᱜᱼᱚᱭ ᱞᱟᱹᱭᱟᱫ ᱵᱚᱱᱟᱹᱧ ᱵᱟᱨᱭᱟ ᱯᱮᱭᱟ ᱠᱟᱛᱷᱟ ᱠᱚ᱾ ᱚᱱᱟ ᱥᱟᱶᱛᱮ ᱟᱨᱚ ᱟᱭᱢᱟ ᱠᱤᱪᱷᱩ ᱠᱟᱛᱷᱟ ᱞᱟᱹᱭ ᱛᱮᱱᱟᱜ ᱢᱮᱱᱟᱜᱼᱟ᱾ ᱛᱚ ᱠᱟᱛᱷᱟ ᱨᱮ ᱦᱩᱭᱩᱜ ᱠᱟᱱᱟ, ᱯᱨᱚᱛᱷᱚᱢ ᱫᱚ ᱦᱩᱭᱩᱜ, ᱡᱮᱠᱳᱱᱳ ᱡᱤᱱᱤᱥ ᱨᱚᱲ ᱛᱟᱞᱟ ᱨᱮ ᱥᱮ ᱨᱚᱲ ᱞᱟᱦᱟ ᱨᱮ ᱱᱚᱣᱟ ᱵᱩᱡᱽ ᱞᱟᱹᱠᱛᱤ ᱠᱟᱱ ᱛᱟᱵᱚᱱᱟ, ᱪᱮᱫ ᱤᱧ ᱨᱚᱲ ᱮᱫᱟ, ᱛᱤᱱᱟᱹᱜ ᱚᱱᱟᱧ ᱵᱟᱰᱟᱭᱟ, ᱛᱤᱱᱟᱹᱜ ᱵᱟᱹᱧ ᱵᱟᱲᱟᱭᱟ᱾ ᱟᱵᱚᱣᱟᱜ ᱢᱮᱱ ᱯᱨᱚᱵᱞᱮᱢ ᱦᱩᱭᱩᱜ ᱠᱟᱱᱟ ᱪᱮᱫ ᱞᱮᱠᱟ? ᱵᱟᱝ ᱵᱟᱲᱟᱭ ᱠᱟᱛᱮᱫ ᱡᱟᱹᱥᱛᱤ ᱧᱚᱜ ᱨᱚᱲ᱾ ᱡᱟᱹᱥᱛᱤ ᱧᱚᱜ ᱨᱚᱲ ᱠᱟᱛᱮᱫ ᱪᱤᱠᱟᱹᱜ ᱠᱟᱱᱟ? ᱱᱚᱣᱟ ᱫᱚ ᱯᱨᱚᱵᱞᱮᱢ ᱠᱨᱤᱭᱮᱴᱚᱜ ᱠᱟᱱᱟ, ᱦᱳᱭ ᱥᱮ? ᱟᱨ ᱤᱭᱩᱱᱤᱵᱷᱟᱨᱥᱤᱴᱤ ᱠᱚᱨᱮᱱ ᱦᱚᱸᱵᱚᱱ ᱧᱮᱞᱟᱵᱚᱱ, ᱤᱭᱩᱱᱤᱵᱷᱟᱨᱥᱤᱴᱤ ᱨᱮ ᱟᱭᱢᱟ ᱵᱷᱟᱥᱟ ᱞᱟᱹᱭ ᱫᱟᱲᱮᱭᱟᱜᱼᱟ ᱵᱚᱱ, ᱟᱭᱢᱟ ᱞᱤᱯᱤ ᱵᱚᱱ ᱞᱟᱹᱭ ᱫᱟᱲᱮᱭᱟᱜᱼᱟ ᱵᱚᱱ᱾ ᱢᱤᱫ ᱤᱭᱩᱱᱤᱵᱷᱟᱨᱥᱤᱴᱤ ᱨᱮᱜᱮ ᱧᱮᱞ ᱧᱟᱢ ᱫᱟᱲᱮᱭᱟᱜᱼᱟ ᱵᱚᱱ, ᱵᱟᱝᱞᱟ ᱛᱮᱠᱚ ᱯᱟᱲᱦᱟᱜ ᱠᱟᱱᱟ, ᱦᱤᱱᱫᱤ ᱛᱮᱠᱚ ᱯᱟᱲᱦᱟᱜ ᱠᱟᱱᱟ, ᱤᱝᱨᱮᱡᱤ ᱛᱮᱠᱚ ᱯᱟᱲᱦᱟᱜ ᱠᱟᱱᱟ, ᱚᱠᱟ ᱨᱮᱫᱚ ᱫᱮᱵᱽᱱᱟᱜᱚᱨᱤ ᱛᱮᱠᱚ ᱯᱟᱲᱦᱟᱜ ᱠᱟᱱᱟ᱾ ᱚᱱᱠᱟᱜᱮ ᱚᱞᱪᱤᱠᱤ ᱦᱚᱸ ᱛᱟᱦᱮᱱᱟ᱾ ᱯᱨᱚᱵᱞᱮᱢ ᱫᱚ ᱪᱮᱫ ᱠᱟᱱᱟ? ᱚᱞᱪᱤᱠᱤ ᱵᱚᱞᱚ ᱞᱮᱱᱠᱷᱟᱡ ᱠᱤ ᱫᱮᱵᱽᱱᱟᱜᱚᱨᱤ ᱫᱚ ᱡᱚᱢᱮᱭᱟᱭ ᱥᱮ ᱪᱮᱫ? ᱛᱚᱵᱮ ᱵᱟᱭ ᱫᱟᱲᱮᱭᱟᱜᱼᱟᱭ᱾ ᱛᱚ ᱱᱚᱣᱟ ᱠᱟᱛᱷᱟ ᱵᱟᱲᱟᱭ ᱞᱟᱹᱠᱛᱤ ᱠᱟᱱᱟ᱾